ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮ ᱛᱟᱵᱚᱱᱟ᱾ ᱟᱨ ᱯᱷᱤᱞᱦᱟᱞ ᱤᱧ ᱦᱚᱸ ᱴᱷᱤᱠ ᱴᱷᱟᱠ ᱜᱮᱭᱟ᱾ ᱟᱨ ᱱᱤᱛᱚᱜ ᱚᱲᱟᱜ ᱨᱮᱜᱮ ᱢᱤᱱᱟᱹᱧᱟ ᱟᱨ ᱱᱚᱰᱮ ᱥᱤᱛᱩᱝ ᱨᱮ ᱫᱩᱲᱩᱵ ᱦᱩᱭ ᱠᱟᱱᱟ᱾ ᱵᱟᱝ, ᱱᱤᱭᱟᱹ ᱮᱥᱮ ᱵᱚᱞᱚ ᱠᱤ ᱤᱧ ᱫᱚ ᱪᱷᱟᱛ ᱨᱮ ᱢᱤᱱᱟᱹᱧ᱾ ᱟᱪᱪᱷᱟ, ᱤᱧ ᱫᱚ ᱪᱷᱟᱛ ᱨᱮ ᱢᱤᱱᱟᱹᱧᱟ᱾ ᱟᱨ ᱵᱟᱹᱠᱤ ᱟᱯᱮ ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮᱭᱟ? ᱟᱹᱰᱤ ᱫᱤᱱ ᱵᱟᱫᱽ ᱞᱟᱭᱤᱵᱷ ᱤᱧ ᱦᱤᱡᱩᱜ ᱠᱟᱱᱟ, ᱪᱮᱫᱟᱜ ᱥᱮ ᱚᱱᱠᱟ ᱴᱟᱭᱤᱢ ᱥᱤᱰᱤᱭᱩᱞ ᱜᱮ ᱵᱟᱝ ᱧᱟᱢᱚᱜ ᱠᱟᱱ ᱛᱟᱦᱮᱱᱟ, ᱟᱨ ᱡᱟᱦᱟᱸ ᱣᱟᱡᱟ ᱛᱮ ᱞᱟᱭᱤᱵᱷ ᱤᱧ ᱦᱮᱡ ᱫᱟᱲᱮ ᱠᱚᱜᱼᱟ᱾ ᱛᱚ ᱟᱯᱮ ᱛᱤᱱᱟᱹᱜ ᱦᱚᱲ ᱢᱮᱱᱟᱜ ᱯᱮᱭᱟ ᱡᱟᱦᱟᱸ ᱫᱚ ᱜᱨᱩᱯ ᱰᱤ ᱨᱮᱱᱟᱜ ᱮᱠᱡᱟᱢ ᱢᱮᱱᱟᱜ ᱛᱟᱯᱮᱭᱟ? ᱪᱮᱫᱟᱜ ᱥᱮ ᱤᱧᱟᱹᱜ ᱦᱚᱸ ᱜᱨᱩᱯ ᱰᱤ ᱨᱮᱱᱟᱜ ᱮᱠᱡᱟᱢ ᱢᱮᱱᱟᱜᱼᱟ 10 ᱛᱟᱹᱨᱤᱠᱷ ᱦᱤᱞᱳᱜ᱾ ᱛᱚ ᱜᱟᱛᱮ ᱠᱚ, ᱡᱟᱦᱟᱸ ᱛᱤᱱᱟᱹᱜ ᱦᱚᱲ ᱜᱮ ᱢᱮᱱᱟᱜ ᱯᱮᱭᱟ, ᱞᱟᱭᱤᱵᱷ ᱯᱮ ᱧᱮᱞᱮᱫ ᱛᱟᱵᱚᱱᱟ, ᱠᱚᱢᱮᱱᱴ ᱛᱟᱵᱚᱱ ᱯᱮ᱾ ᱟᱨ ᱯᱷᱚᱴᱟᱯᱷᱚᱴ ᱯᱷᱚᱴᱟᱯᱷᱚᱴ ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱛᱟᱠᱤ ᱤᱧ ᱦᱚᱸᱧ ᱵᱟᱲᱟᱭ ᱫᱟᱲᱮᱭᱟᱜᱼᱟ ᱟᱯᱮ ᱚᱠᱟ ᱠᱷᱚᱱ ᱱᱚᱣᱟ ᱞᱟᱭᱤᱵᱷ ᱵᱷᱤᱰᱤᱭᱳ ᱯᱮ ᱧᱮᱞᱮᱫ ᱛᱟᱵᱚᱱᱟ᱾ आप तो वीडियो बना दिए। तो वीडियो तो बना रहे हैं ना। अरे, दिखाते। ये लाइव है, लाइव। बोलो, ᱦᱚᱲᱛᱮ ᱨᱚᱲ ᱢᱮᱥᱮ᱾ ᱵᱟᱝ ᱨᱚᱲᱤᱧ᱾ ᱦᱚᱲᱛᱮ ᱨᱚᱲ ᱢᱮᱥᱮ, ᱢᱮᱛᱟ ᱠᱚ, "ᱦᱮᱞᱳ ᱜᱟᱭᱤᱡ, ᱤᱧ ᱫᱚ ᱚᱲᱟᱜ ᱨᱮ ᱢᱤᱱᱟᱹᱧᱟ᱾" ᱵᱟᱝ, ᱟᱢ ᱜᱮ ᱨᱚᱲ ᱢᱮᱥᱮ᱾ ᱤᱧ ᱜᱮ ᱨᱚᱲᱟ? ᱦᱮᱸ᱾ ᱛᱚ ᱡᱟᱦᱟᱸᱭ ᱞᱟᱭᱤᱵᱷ ᱯᱮ ᱦᱮᱡ ᱠᱟᱱᱟ, ᱥᱟᱱᱟᱢ ᱠᱚ ᱞᱟᱦᱟᱨᱮ ᱠᱚᱢᱮᱱᱴ ᱛᱟᱵᱚᱱ ᱯᱮ ᱭᱟᱨ, ᱪᱮᱫᱟᱜ ᱥᱮ ᱵᱟᱯᱮ ᱠᱚᱢᱮᱱᱴ ᱛᱟᱵᱚᱱ ᱠᱷᱟᱡ ᱫᱚ ᱵᱟᱝ ᱯᱟᱛᱟ ᱪᱟᱞᱟᱜ ᱠᱤ ᱚᱠᱟ ᱠᱷᱚᱱ ᱢᱮᱱᱟᱜ ᱯᱮᱭᱟ᱾ ᱟᱨ ᱴᱷᱟᱱᱰᱟ ᱨᱮᱱᱟᱜ ᱡᱮ ᱞᱮᱵᱮᱞ ᱢᱮᱱᱟᱜᱼᱟ ᱥᱮ, ᱟᱹᱰᱤ ᱡᱚᱵᱚᱨᱡᱚᱥᱛ ᱴᱷᱟᱱᱰᱟ ᱢᱮᱱᱟᱜᱼᱟ ᱱᱚᱛᱮ ᱫᱚ ᱟᱞᱮ ᱥᱮᱫ ᱫᱚ᱾ ᱱᱚᱛᱮ ᱢᱟᱨᱟᱝ ᱵᱩᱨᱩ ᱥᱩᱨ ᱜᱮᱭᱟ ᱥᱮ, ᱛᱚ ᱴᱷᱟᱱᱰᱟ ᱦᱚᱸ ᱟᱹᱰᱤ ᱡᱟᱹᱥᱛᱤ ᱢᱮᱱᱟᱜᱼᱟ, ᱵᱤᱨ ᱮᱨᱤᱭᱟ ᱠᱟᱱᱟ ᱛᱚ᱾ ᱛᱚ ᱧᱮᱞ ᱫᱟᱲᱮᱭᱟᱜ ᱯᱮ ᱛᱟᱭᱚᱢ ᱥᱮᱫ ᱱᱚᱝᱠᱟ ᱟᱹᱰᱤ ᱠᱷᱟᱛᱟᱨᱱᱟᱠ ᱨᱮᱭᱟᱲ, ᱵᱚᱞᱮ ᱮᱠᱫᱚᱢ ᱠᱷᱟᱛᱟᱨᱱᱟᱠ ᱣᱟᱞᱟ ᱨᱮᱭᱟᱲ ᱛᱟᱦᱮᱱ ᱠᱟᱱᱟ ᱱᱚᱛᱮ ᱫᱚ᱾ ᱵᱟᱹᱠᱤ ᱟᱯᱮ ᱥᱮᱫ ᱪᱮᱫ ᱞᱮᱠᱟᱱᱟᱜ ᱨᱮᱭᱟᱲ ᱢᱮᱱᱟᱜᱼᱟ, ᱡᱚᱞᱫᱤ ᱞᱟᱹᱭ ᱛᱟᱵᱚᱱ ᱯᱮ᱾ ᱪᱮᱫ ᱞᱮᱠᱟᱱᱟᱜ ᱨᱮᱭᱟᱲ ᱢᱮᱱᱟᱜ ᱛᱟᱵᱚᱱᱟ? पापा, वो पैर तो दूर है। दूर है? हाँ, दूर है। दूर नहीं। वहाँ पर एक स्कूल है। स्कूल भी है? हाँ, हाँ, लेकिन पर इतना तो बहुत बड़ा हो गया, तो चढ़ेंगे तो थक जाएंगे। इस बार आपको लेके चलेंगे, ठीक? ठीक। लेकिन थक जाएंगे पापा। ᱵᱟᱹᱧ ᱛᱷᱟᱠᱟᱜᱼᱟ, ᱜᱩᱜᱩ ᱠᱟᱛᱮᱧ ᱤᱫᱤ ᱢᱮᱭᱟ, ᱜᱩᱜᱩ ᱠᱟᱛᱮ ᱩᱯᱚᱨ ᱪᱮᱛᱟᱱ ᱞᱮ ᱪᱟᱞᱟᱜᱼᱟ ᱟᱨ ᱚᱸᱰᱮ ᱠᱷᱚᱱ ᱞᱟᱝ ᱯᱷᱳᱴᱳᱜᱼᱟ, ᱴᱷᱤᱠ? ᱫᱟᱹᱲ ᱫᱟᱹᱲ ᱠᱟᱛᱮ ᱛᱮ? ᱦᱮᱸ, ᱫᱟᱹᱲ ᱫᱟᱹᱲ ᱠᱟᱛᱮ ᱞᱟᱝ ᱪᱟᱞᱟᱜᱼᱟ ᱟᱨ ᱪᱮᱛᱟᱱ ᱠᱷᱚᱱ ᱞᱟᱝ ᱯᱷᱳᱴᱳᱜᱼᱟ, ᱢᱮᱱᱟᱞᱟᱝ, "ᱦᱮᱞᱳ ᱜᱟᱭᱥ᱾" ᱚᱸᱰᱮ, ᱤᱧ ᱫᱚ ᱚᱸᱰᱮ ᱯᱩᱭᱳ ᱰᱷᱮᱨ ᱯᱟᱛᱟ ᱛᱟᱦᱮᱱᱟ ᱛᱚ, ᱚᱱᱟᱛᱮ ᱞᱮᱸᱰᱮᱫ ᱠᱟᱛᱮ ᱚᱱᱛᱮ ᱜᱷᱮᱥᱠᱮᱨ ᱠᱟᱛᱮ ᱪᱟᱞᱟᱜ ᱞᱟᱝ ᱢᱤᱫ ᱛᱮᱜᱮ᱾ ᱵᱟᱞᱟᱝ ᱜᱷᱮᱥᱠᱮᱨᱚᱜᱼᱟ, ᱚᱸᱰᱮ ᱠᱷᱚᱱ ᱞᱟᱝ ᱯᱩᱨᱟᱹ ᱞᱟᱝ ᱠᱚᱭᱚᱜᱟ᱾ ᱚᱸᱰᱮ ᱠᱷᱚᱱ ᱞᱟᱝ ᱧᱮᱞᱟ, ᱟᱵᱚ ᱚᱲᱟᱜ ᱞᱟᱝ ᱧᱮᱞ ᱧᱟᱢᱟ ᱥᱮ ᱵᱟᱞᱟᱝ ᱧᱮᱞ ᱧᱟᱢᱟ᱾ ᱛᱚ ᱡᱟᱦᱟᱸᱭ ᱠᱚᱠᱚ ᱧᱮᱞᱟ, ᱢᱮᱱᱟ ᱠᱚ, "ᱟᱨᱮ, ᱱᱩᱠᱤᱱ ᱢᱟᱠᱤᱱ ᱤᱭᱩᱴᱩᱵᱟᱨ ᱠᱟᱱ᱾" ᱱᱩᱠᱤᱱ ᱢᱟᱠᱤᱱ ᱤᱭᱩᱴᱤᱭᱩᱵᱟᱨ ᱠᱟᱱ, ᱱᱩᱠᱤᱱ ᱢᱟ ᱵᱷᱤᱰᱤᱭᱳ ᱠᱤᱱ ᱵᱟᱱᱟᱣ ᱵᱟᱲᱟᱭ ᱤᱭᱩᱴᱤᱭᱩᱵ ᱨᱮ᱾ ᱟᱭ᱾ ᱠᱚ ᱧᱮᱞ ᱞᱟᱝᱟ ᱛᱚ ᱩᱱᱠᱩ ᱦᱚᱸ ᱠᱩᱥᱤ ᱠᱚ ᱵᱩᱡᱷᱟᱹᱣᱟ᱾ ᱢᱮᱱᱟ ᱠᱚ, "ᱟᱹᱞᱤᱧ ᱦᱚᱸ ᱵᱷᱤᱰᱤᱭᱳ ᱵᱟᱱᱟᱣ ᱥᱟᱱᱟᱭᱮᱫ ᱞᱤᱧᱟ", ᱚᱱᱠᱟ ᱠᱚ ᱢᱮᱱᱟ ᱩᱱᱠᱩ ᱦᱚᱸ᱾ ᱛᱚ ᱟᱞᱮ ᱦᱚᱸᱞᱟᱝ ᱢᱮᱱᱟ ᱠᱚ, ᱟᱭ᱾ ᱟᱨ ᱪᱮᱫ ᱮᱢ ᱡᱚᱴᱮᱫ ᱮᱫᱟ? ᱱᱚᱣᱟ ᱫᱚ ᱠᱚᱭᱞᱟ ᱠᱟᱱ᱾ ᱠᱚᱭᱞᱟ ᱠᱟᱱᱟ? ᱦᱮᱸ, ᱠᱟᱹᱴᱤᱡ ᱠᱚᱭᱞᱟ᱾ ᱠᱟᱹᱴᱤᱡ ᱠᱚᱭᱞᱟ? ᱦᱮᱸ᱾ ᱠᱚᱭᱞᱟ ᱫᱚ ᱦᱮᱸᱫᱮ ᱜᱮ ᱛᱟᱦᱮᱱ ᱠᱟᱱᱟ? ᱦᱮᱸ᱾ ᱠᱚᱭᱞᱟ ᱠᱟᱞᱟ ᱦᱳᱛᱟ ᱦᱮ ᱱᱟ? ᱦᱮᱸ᱾ ᱯᱷᱤᱨ ᱥᱮ ᱚᱱᱟ ᱢᱮ, ᱯᱷᱤᱨ ᱥᱮ ᱵᱟᱱᱟ ᱡᱚᱴᱮᱫ ᱫᱟᱢ᱾ ᱪᱮᱫ ᱡᱚᱴᱮᱫ ᱫᱟᱢ ᱵᱟᱹᱵᱩ? ᱤᱴᱟ᱾ ᱤᱴᱟ? ᱦᱮᱸ᱾ ᱤᱴᱟ ᱫᱚ ᱪᱮᱫ ᱞᱮᱠᱟ ᱛᱟᱦᱮᱱ ᱠᱟᱱᱟ? ᱞᱟᱞ᱾ ᱞᱟᱞ ᱛᱟᱦᱮᱱ ᱠᱟᱱᱟ? ᱤᱴᱟ ᱫᱚ ᱞᱟᱞ ᱜᱮ ᱛᱟᱦᱮᱱ ᱠᱟᱱᱟ, ᱞᱟᱞ ᱤᱴᱟ ᱟᱢ ᱫᱚᱢ ᱡᱚᱴᱮᱫ ᱫᱟ᱾ ᱞᱟᱞ ᱤᱴᱟᱢ ᱡᱚᱴᱮᱫ ᱠᱷᱟᱱ ᱟᱢ ᱦᱚᱸᱢ ᱞᱟᱞ ᱩᱛᱟᱹᱨᱚᱜᱼᱟ᱾ ᱦᱟᱱᱮ ᱢᱤᱫᱴᱮᱱ ᱧᱮᱞ ᱢᱮ, ᱢᱤᱫᱴᱮᱱ ᱟᱝᱠᱟᱞᱮ ᱠᱚᱢᱮᱱᱴ ᱮᱫᱟ᱾ ᱧᱮᱞ ᱢᱮ ᱪᱮᱫ ᱮ ᱚᱞ ᱠᱟᱜᱼᱟ᱾ ᱚᱞ ᱠᱟᱜᱼᱟᱭ, ᱡᱳᱱᱟᱥᱟᱱ ᱥᱚᱨᱮᱱ ᱠᱟᱱᱟᱭ, ᱢᱮᱱᱫᱟ, "ᱡᱚᱦᱟᱨ ᱜᱮ ᱫᱟᱫᱟ᱾" ᱡᱚᱦᱟᱨ, ᱡᱚᱦᱟᱨ᱾ ᱟᱹᱰᱤ ᱱᱟᱯᱟᱭ᱾ ᱪᱮᱫ ᱞᱮᱠᱟ ᱢᱮᱱᱟᱢᱟ ᱡᱳᱱᱟᱥᱟᱱ ᱵᱟᱹᱵᱩ? ᱱᱟᱯᱟᱭ ᱜᱮ ᱛᱟᱞᱟᱝ ᱟᱢ ᱛᱚ? ᱟᱹᱰᱤ ᱡᱟᱹᱥᱛᱤ ᱦᱟᱸᱜ ᱟᱞᱮ ᱥᱮᱫ ᱫᱚ ᱨᱮᱭᱟᱲ ᱠᱟᱱᱟ᱾ ᱪᱮᱫ ᱞᱮᱠᱟ ᱫᱩᱢᱠᱟ ᱨᱮᱱᱟᱜ ᱢᱳᱥᱚᱢ ᱢᱮᱱᱟᱜᱼᱟ? ᱯᱟᱯᱟ, ᱠᱚ ᱚᱭ ᱯᱟᱛᱷᱮᱨ ᱟᱛᱟ᱾ ᱟᱪᱪᱷᱟ, ᱞᱟᱣ᱾ अरे। ये तो बहुत नीचे हो गया। लेकिन ये वाला तो ऊपर है। ᱟᱪᱪᱷᱟ᱾ ᱛᱚ ᱡᱳᱱᱟᱥᱟᱱ, ᱪᱮᱫ ᱞᱮᱠᱟ ᱢᱮᱱᱟᱢᱟ? ᱟᱨ ᱫᱩᱢᱠᱟ ᱨᱮᱱᱟᱜ ᱢᱳᱥᱚᱢ ᱪᱮᱫ ᱞᱮᱠᱟ ᱢᱮᱱᱟᱜᱼᱟ? ᱢᱟᱥᱟᱱᱡᱳᱲ ᱪᱮᱫ ᱞᱮᱠᱟ ᱢᱮᱱᱟᱜᱼᱟ? ᱫᱩᱢᱠᱟ ᱨᱮ ᱨᱟᱵᱟᱝ ᱪᱮᱫ ᱞᱮᱠᱟ ᱢᱮᱱᱟᱜᱼᱟ? ᱡᱚᱛᱚᱣᱟᱜ ᱪᱤᱡᱽ ᱞᱟᱹᱭ ᱛᱟᱞᱟᱝ ᱢᱮ᱾ ᱟᱨ ᱯᱷᱤᱨ ᱞᱟᱜᱮᱜᱟ᱾ ᱧᱮᱞ ᱢᱮ᱾ ᱧᱮᱞ ᱢᱮ, ᱪᱮᱫ ᱡᱚᱴᱮᱫ ᱫᱟᱢ? ᱪᱮᱫ ᱡᱚᱴᱮᱫ ᱫᱟᱢ? ᱱᱩᱭ ᱠᱟᱱᱟᱭ ᱵᱟᱹᱵᱩ, ᱟᱨ ᱱᱩᱭ ᱯᱮ ᱧᱮᱞ ᱫᱟᱲᱮᱭᱟᱭᱟ ᱪᱮᱫ ᱠᱚ ᱡᱚᱴᱮᱫ ᱵᱟᱲᱟᱭᱮᱫᱟ᱾ ᱥᱮ᱾ ᱟᱡ ᱫᱚ, ᱯᱟᱯᱟ᱾ ᱟᱭᱢᱟ ᱫᱤᱱ ᱵᱟᱫ ᱞᱟᱭᱤᱵᱷ ᱦᱮᱡ ᱱᱟᱢ᱾ ᱦᱮᱸ, ᱟᱭᱢᱟ ᱫᱤᱱ ᱵᱟᱫ ᱞᱟᱭᱤᱵᱷ ᱦᱮᱡ ᱱᱟᱢ᱾ ᱚᱱᱠᱟ ᱴᱟᱭᱤᱢ ᱵᱟᱝ ᱧᱟᱢᱚᱜ ᱠᱟᱱ ᱛᱟᱦᱮᱱᱟ ᱵᱟᱹᱵᱩ᱾ ᱯᱟᱯᱟ, ᱯᱟᱯᱟ᱾ ᱦᱮᱸ᱾ ᱟᱡ ᱫᱚ, ᱧᱮᱞ ᱢᱮ, ᱵᱟᱹᱵᱩ ᱫᱚ ᱨᱚᱲ ᱫᱟᱭ, ᱟᱨ ᱢᱤᱫᱴᱮᱡ ᱯᱟᱛᱷᱟᱨ ᱟᱹᱜᱩ ᱫᱤᱧ᱾ ᱟᱨ ᱵᱟᱹᱵᱩ ᱫᱚᱭ ᱨᱚᱲ ᱫᱟ ᱠᱤ ᱟᱨ ᱢᱤᱫᱴᱮᱡ ᱯᱟᱛᱷᱟᱨ ᱟᱹᱜᱩ ᱫᱤᱧ᱾ ᱛᱚ ᱥᱮᱛᱟᱜ ᱥᱮᱛᱟᱜ ᱴᱟᱭᱤᱢ ᱠᱟᱱᱟ ᱡᱮ ᱰᱮᱨᱤ ᱞᱤᱧ ᱫᱩᱲᱩᱵ ᱠᱟᱱᱟ, ᱵᱟᱹᱵᱩ ᱛᱟᱹᱞᱤᱧ ᱜᱮ ᱢᱮᱱᱟᱜ ᱞᱤᱧᱟᱹ᱾ ᱟᱨ ᱟᱹᱰᱤ ᱨᱟᱵᱟᱝ ᱵᱩᱡᱷᱟᱹᱜ ᱠᱟᱱ ᱛᱟᱦᱮᱱᱟ, ᱛᱚ ᱛᱷᱚᱲᱟ ᱵᱚᱦᱩᱛ ᱡᱮᱰᱮ ᱨᱮ ᱛᱟᱦᱮᱱ ᱦᱚᱸ ᱟᱹᱰᱤ ᱱᱟᱯᱟᱭ ᱠᱟᱛᱷᱟ ᱠᱟᱱᱟ ᱥᱮ᱾ ᱟᱨ ᱪᱮᱫ ᱞᱮᱠᱟ ᱟᱨ ᱪᱤᱠᱟᱹᱭᱟᱢ, ᱟᱭᱢᱟ ᱫᱤᱱ ᱵᱟᱫ ᱠᱟᱹᱵᱷᱤ ᱠᱟᱹᱵᱷᱤ ᱞᱟᱭᱤᱵᱷ ᱤᱧ ᱦᱤᱡᱩᱜ ᱠᱟᱱᱟ᱾ ᱪᱮᱫ ᱮᱢ ᱩᱫᱩᱜ ᱠᱚ ᱠᱟᱱᱟ? ᱪᱮᱫ ᱮᱢ ᱩᱫᱩᱜ ᱠᱚ ᱠᱟᱱᱟ? ᱵᱟᱝ, ᱱᱚᱝᱠᱟ ᱫᱤᱱ ᱱᱚᱝᱠᱟ᱾ ᱟᱪᱪᱷᱟ, ᱱᱚᱣᱟ ᱫᱚ ᱫᱷᱤᱨᱤ ᱠᱟᱱᱟ? ᱦᱮᱸ, ᱠᱟᱞᱟ ᱫᱷᱤᱨᱤ, ᱠᱚᱭᱞᱟ᱾ ᱠᱚᱭᱞᱟ? ᱦᱮᱸ᱾ ᱟᱪᱪᱷᱟ, ᱟᱪᱪᱷᱟ, ᱠᱚᱭᱞᱟ ᱠᱟᱱᱟ, ᱠᱚᱭᱞᱟ᱾ ᱠᱚᱭᱞᱟ ᱜᱟᱹᱰᱤ, ᱟᱧ ᱠᱚᱭᱞᱟ ᱜᱟᱹᱰᱤ ᱠᱟᱱ᱾ ᱟᱵᱚ ᱥᱮᱫ ᱚᱠᱚᱭ ᱠᱚᱭᱞᱟ ᱠᱟᱹᱢᱤ ᱠᱚ ᱪᱟᱞᱟᱜ ᱠᱟᱱᱟ? ᱚᱸᱰᱮ ᱯᱩᱭᱳ ᱰᱷᱟᱞ ᱫᱟᱫᱤ ᱜᱟᱹᱭ ᱴᱷᱮᱡ᱾ ᱦᱮᱸ᱾ ᱦᱮᱸ᱾ ᱟᱪᱪᱷᱟ᱾ ᱛᱚ ᱜᱟᱛᱮ ᱠᱚ, ᱱᱤᱛᱚᱜ ᱫᱚ ᱪᱷᱟᱛ ᱨᱮ ᱢᱮᱱᱟᱜ ᱞᱤᱧᱟᱹ ᱟᱨ ᱥᱮᱛᱟᱜ ᱨᱮᱱᱟᱜ ᱪᱟᱭ ᱠᱚ ᱡᱟᱦᱟᱸᱭ ᱡᱟᱦᱟᱸᱭ ᱵᱮᱱᱟᱣ ᱠᱟᱜ ᱯᱮ, ᱡᱚᱞᱫᱤ ᱡᱚᱞᱫᱤ ᱵᱷᱮᱡᱟ ᱛᱟᱵᱚᱱ ᱯᱮ, ᱪᱮᱫᱟᱜ ᱥᱮ ᱨᱟᱵᱟᱝ ᱦᱚᱸ ᱟᱹᱰᱤ ᱡᱟᱹᱥᱛᱤ ᱨᱟᱵᱟᱝ ᱠᱟᱱᱟ᱾ ᱟᱨ ᱱᱚᱣᱟ ᱫᱚ ᱠᱚᱭᱞᱟ ᱜᱟᱹᱰᱤ ᱠᱟᱱᱟ, ᱠᱚᱭᱞᱟ ᱜᱟᱹᱰᱤ᱾ ᱠᱚᱭᱞᱟ ᱜᱟᱹᱰᱤ᱾ ᱟᱨ ᱱᱚᱣᱟ ᱨᱟᱵᱟᱝ ᱨᱮ ᱛᱷᱚᱲᱟ ᱵᱚᱦᱚᱛ ᱟᱫᱚ ᱤᱧ ᱥᱤᱛᱩ, ᱦᱚᱸ, ᱤᱧ ᱥᱤᱛᱩᱭᱟ ᱚᱲᱟᱜ ᱨᱮᱦᱚᱸ ᱠᱚᱭᱞᱟ ᱜᱟᱹᱰᱤ ᱢᱮᱱᱟᱜᱼᱟ᱾ ᱟᱫᱚ ᱯᱷᱳᱱ ᱫᱤᱧ ᱛᱚ ᱤᱧ ᱥᱤᱛᱩ ᱞᱟᱞ ᱫᱟᱭ ᱠᱤ ᱠᱚᱭᱞᱟ ᱜᱟᱹᱰᱤ᱾ ᱚᱱᱠᱟᱭ ᱨᱚᱲ ᱮᱫᱟ? ᱦᱮᱸ᱾ ᱟᱪᱪᱷᱟ᱾ ᱥᱤᱴᱩ ᱫᱚ ᱦᱤᱡᱩᱜᱼᱟ ᱟᱢᱟᱜ ᱵᱟᱨᱛᱷᱰᱮ ᱨᱮ᱾ ᱦᱮᱸ᱾ ᱟᱢᱟᱜ ᱵᱟᱨᱛᱷᱰᱮ ᱨᱮ ᱥᱤᱴᱩ ᱦᱤᱡᱩᱜᱼᱟ ᱥᱮ ᱯᱩᱨᱟᱹ ᱰᱟᱱᱥ ᱦᱟᱸᱜ? ᱜᱟᱫᱟ ᱩᱰᱟᱹᱣᱟᱭ᱾ ᱜᱟᱨᱫᱟ ᱩᱰᱟᱹᱣᱟᱭ᱾ ᱟᱫᱚ ᱵᱮᱞᱩᱱ ᱯᱷᱩᱴᱟᱹᱣᱟᱭ ᱱᱚᱝᱠᱟ ᱫᱷᱟᱢ ᱫᱷᱟᱢ᱾ ᱵᱞᱟᱥᱴᱟᱭ᱾ ᱵᱞᱟᱥᱴᱟᱭ᱾ ᱛᱚ ᱚᱱᱟ ᱠᱚᱨᱮ ᱫᱚ ᱮᱠᱥᱯᱟᱨᱴ ᱜᱮᱭᱟ ᱥᱤᱴᱩ ᱫᱚ ᱥᱮ? ᱥᱤᱴᱩ ᱫᱚ ᱚᱠᱚᱭ ᱠᱟᱱᱟ? ᱟᱢᱨᱮᱱ ᱵᱷᱟᱭ ᱠᱟᱱᱟ? ᱪᱷᱳᱴᱟ ᱵᱷᱟᱭ᱾ ᱪᱷᱳᱴᱟ ᱵᱷᱟᱭ᱾ ᱤᱧ ᱫᱚ ᱵᱟᱲᱟ ᱵᱷᱟᱭ᱾ ᱵᱟᱲᱟ ᱵᱷᱟᱭ᱾ ᱟᱭ᱾ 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 ᱠᱟᱴ᱾ ᱠᱟᱴ᱾ ᱟᱯᱮ ᱠᱷᱚᱱ ᱢᱟᱨᱟᱝ ᱵᱩᱨᱩ ᱫᱚ ᱛᱤᱱᱟᱹᱜ ᱡᱷᱟᱹᱞ ᱨᱮ ᱢᱮᱱᱟᱜᱼᱟ? ᱢᱤᱫᱴᱮᱡ ᱟᱨᱮ ᱭᱟᱨ, ᱵᱟᱹᱱᱩᱜᱼᱟ ᱡᱷᱟᱹᱞ ᱫᱚ᱾ ᱱᱚᱜᱼᱚᱭ ᱱᱚᱛᱮ, ᱱᱚᱜᱼᱚᱭ ᱱᱚᱛᱮ ᱧᱮᱞ ᱫᱚ ᱛᱟᱭᱚᱢ ᱥᱮᱫ ᱥᱮ, ᱱᱚᱛᱮ ᱜᱮ ᱢᱟᱨᱟᱝ ᱵᱩᱨᱩ ᱢᱮᱱᱟᱜᱼᱟ, ᱮᱠᱫᱚᱢ ᱥᱩᱨ᱾ ᱚᱱᱛᱮ ᱫᱚ ᱵᱟᱝ, ᱚᱱᱛᱮ᱾ ᱮᱠᱫᱚᱢ ᱥᱟᱢᱟᱝ ᱨᱮ ᱢᱮᱱᱟᱜᱼᱟ, ᱡᱟᱫᱟ ᱫᱚ ᱵᱟᱹᱱᱩᱜᱼᱟ, ᱢᱮᱱ ᱫᱟᱲᱮᱭᱟᱜ ᱟᱢ ᱥᱮ 2 ᱠᱤᱞᱳᱢᱤᱴᱟᱨ ᱚᱱᱛᱮ ᱫᱚ ᱛᱷᱚᱲᱟ, ᱚᱱᱛᱮ ᱭᱟ, ᱚᱱᱛᱮ᱾ ᱦᱮᱸ, ᱱᱚᱜᱼᱚᱭ ᱱᱚᱛᱮ ᱢᱮᱱᱟᱜᱼᱟ, ᱱᱚᱣᱟ ᱥᱟᱭᱤᱰ, ᱱᱚᱣᱟ ᱟᱲᱮ, ᱱᱚᱛᱮ ᱧᱮᱞᱚᱜ ᱠᱟᱱᱟ ᱥᱮ ᱱᱚᱣᱟ ᱟᱲᱮ? ᱦᱮᱸ᱾ ᱱᱚᱛᱮ ᱧᱮᱞᱚᱜᱼᱟ᱾ ᱵᱚᱦᱩᱛ ᱥᱩᱨ ᱨᱮ ᱢᱮᱱᱟᱜᱼᱟ, ᱡᱟᱫᱟ ᱡᱷᱟᱹᱞ ᱫᱚ ᱵᱟᱹᱱᱩᱜᱼᱟ, ᱮᱠᱫᱚᱢ ᱥᱩᱨ ᱨᱮᱢ ᱧᱮᱞᱟ᱾ ᱢᱟᱨᱟᱝ ᱵᱩᱨᱩ ᱦᱤᱡᱩᱜ ᱢᱮᱥᱮ, ᱟᱢ ᱤᱧ ᱥᱟᱶᱛᱮ ᱧᱟᱯᱟᱢ ᱫᱟᱲᱮᱭᱟᱜᱼᱟ᱾ ᱠᱟᱹᱵᱷᱤ ᱵᱷᱤ ᱦᱤᱡᱩᱜ ᱢᱮ ᱢᱟᱨᱟᱝ ᱵᱩᱨᱩ, ᱤᱧ ᱴᱷᱮᱱ ᱛᱷᱚᱲᱟ ᱥᱟ ᱰᱤᱮᱢ ᱜᱚᱫ ᱟᱹᱧ ᱢᱮ, ᱛᱚ ᱤᱧ ᱵᱟᱲᱟᱭ ᱫᱟᱲᱮᱭᱟᱜᱼᱟ ᱠᱤ ᱟᱢ ᱦᱤᱡᱩᱜ ᱠᱟᱱᱟᱢ ᱢᱮᱱᱛᱮ᱾ ᱢᱟᱨᱟᱝ ᱵᱩᱨᱩ ᱪᱮᱫ ᱞᱮᱠᱟ ᱪᱟᱞᱟᱜ ᱞᱟᱹᱜᱤᱫ, ᱚᱠᱟᱛᱮ ᱢᱮᱱᱟᱜᱼᱟ ᱩᱱᱤᱭᱟᱜ ᱨᱟᱥᱛᱟ? ᱨᱟᱥᱛᱟ ᱢᱮᱱᱟᱜᱼᱟ ᱱᱚᱣᱟ ᱥᱟᱭᱤᱰ ᱛᱮ, ᱱᱚᱣᱟ ᱥᱟᱭᱤᱰ ᱛᱮ, ᱟᱨ ᱵᱟᱝᱠᱷᱟᱱ ᱦᱟᱱᱟ ᱢᱚᱫᱷᱩᱵᱚᱱ ᱥᱟᱭᱤᱰ ᱛᱮ᱾ ᱨᱟᱥᱛᱟ ᱥᱤᱲᱤ ᱥᱤᱲᱤ ᱛᱮ ᱨᱟᱠᱟᱵ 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 ᱠᱟᱛᱮ ᱟᱞᱚᱢ ᱞᱮᱸᱡᱮᱫᱚᱜᱼᱟ, ᱚᱱᱠᱟᱢ ᱞᱮᱸᱡᱮᱫ ᱞᱮᱱᱠᱷᱟᱱ ᱞᱟᱛᱟᱨ ᱨᱮᱦᱚᱸᱢ ᱜᱩᱲᱠᱟᱹᱣ ᱧᱩᱨ ᱩᱛᱟᱹᱨᱚᱜᱼᱟ᱾ ᱦᱩᱭ ᱛᱚ? ᱟᱪᱪᱷᱟ, ᱤᱧ ᱞᱟᱞᱤᱧ, ᱟᱭᱩ ᱠᱚ ᱵᱟᱵᱟ᱾ ᱛᱚ, ᱢᱤᱫᱴᱮᱡ ᱦᱚᱲᱮ ᱞᱮᱸᱡᱮᱫ ᱞᱮᱱᱟ ᱥᱮ, ᱮᱠᱫᱚᱢ ᱞᱟᱛᱟᱨ ᱨᱮ ᱜᱩᱲᱠᱟᱹᱣ ᱧᱩᱨ ᱞᱮᱱᱟ᱾ ᱦᱟᱺᱰᱤ ᱧᱩ ᱠᱟᱜ ᱛᱟᱦᱮᱸ ᱥᱮ, ᱚᱱᱟᱛᱮ᱾ ᱠᱟᱹᱴᱤᱡ ᱛᱟᱦᱮᱸ ᱞᱤᱱᱟᱹᱧ ᱛᱚᱵ᱾ ᱤᱧ ᱠᱟᱹᱴᱤᱡ ᱛᱟᱦᱮᱸ ᱞᱤᱱᱟᱹᱧ ᱛᱚᱵ᱾ ᱟᱢ ᱫᱚ ᱠᱟᱹᱴᱤᱡ ᱛᱤᱥᱮᱢ ᱛᱟᱦᱮᱸ ᱞᱮᱱᱟ? ᱟᱢ ᱢᱟ ᱰᱚᱲᱚ ᱜᱮᱢ ᱛᱟᱦᱮᱸ ᱞᱮᱱ, ᱱᱤᱛ ᱦᱚᱸᱢ ᱰᱚᱲᱚ ᱜᱮ᱾ ᱵᱟᱝᱭᱟ, ᱠᱟᱹᱴᱤᱡ ᱛᱟᱦᱮᱸ ᱞᱤᱱᱟᱹᱧ᱾ ᱠᱟᱹᱴᱤᱡ ᱮᱢ ᱛᱟᱦᱮᱸ ᱞᱮᱱ ᱜᱮᱭᱟ? ᱦᱮᱸ, ᱤᱧ ᱠᱟᱹᱴᱤᱡ ᱛᱟᱦᱮᱸ ᱞᱤᱱᱟᱹᱧ ᱛᱚᱵ᱾ ᱟᱫᱚ ᱟᱢ ᱫᱚ ᱪᱟᱞᱟᱣ ᱠᱟᱛᱮᱢ ᱧᱮᱞ ᱠᱟᱫᱟ? ᱦᱳᱭ, ᱦᱳᱭ, ᱦᱳᱭ᱾ ᱟᱢ ᱫᱚ ᱠᱟᱹᱴᱤᱡ ᱜᱮᱢ ᱛᱟᱦᱮᱸ ᱞᱮᱱᱟ ᱥᱮ, ᱛᱚ ᱟᱢ ᱫᱚ ᱧᱮᱞ ᱢᱮ, ᱵᱟᱹᱧ ᱫᱤᱥᱟᱹ ᱫᱟᱲᱮᱭᱟᱜᱼᱟ᱾ ᱢᱤᱫᱴᱮᱡ ᱫᱚᱫᱚ ᱫᱷᱤᱨᱤ ᱢᱮᱱᱟᱜᱼᱟ, ᱟᱫᱚ ᱢᱤᱫᱴᱮᱡ ᱠᱟᱹᱴᱤᱡ ᱫᱷᱤᱨᱤ ᱢᱮᱱᱟᱜᱼᱟ᱾ अच्छा जी। पापा, ये बहुत छोटा है ना, इसीलिए नहीं दिखा है। और ये बड़ा है, और ये बड़ा है न, और ये बड़ा है ना, इसीलिए दिख रहा है। बड़ा चीज हमेशा विजिबल होता है और छोटा चीज होता है इनविजिबल। हाँ। उसको नहीं देखा जा सकता है। जितना छोटा होगा, उतना देखने में दिक्कत होगा। और जमीन में रखेंगे तो दिखेगा। ᱟᱞᱮ ᱥᱮᱫ ᱛᱤᱥ ᱦᱤᱡᱩᱜ ᱟᱢ? ᱢᱟ ᱞᱟᱹᱭ ᱢᱮ, ᱡᱚᱱᱟᱥᱟᱱ ᱵᱟᱹᱵᱩ, ᱛᱤᱥ ᱤᱧ ᱦᱤᱡᱩᱜᱼᱟ? ᱠᱚᱭᱞᱟ ᱜᱟᱹᱰᱤ ᱫᱚ ᱛᱤᱸᱜᱩ ᱱᱮ᱾ ᱤᱧ ᱫᱚᱧ ᱛᱮᱭᱟᱨ ᱜᱮᱭᱟ, ᱮᱢᱚᱜ ᱠᱟᱱ ᱛᱟᱞᱟᱝᱟ᱾ ᱤᱧ ᱦᱟᱢᱮᱥᱟ ᱦᱤᱡᱩᱜ ᱞᱟᱹᱜᱤᱫ ᱛᱮᱭᱟᱨ ᱢᱤᱱᱟᱹᱧᱟ᱾ ᱢᱟ ᱞᱟᱹᱭ ᱛᱟᱞᱟᱝ ᱢᱮ, ᱛᱤᱥ ᱤᱧ ᱪᱟᱞᱟᱜᱼᱟ ᱫᱩᱢᱠᱟ? ᱟᱪᱪᱷᱟ, ᱫᱩᱢᱠᱟ ᱪᱟᱞᱟᱜ ᱨᱮᱱᱟᱜ ᱴᱨᱮᱱ ᱞᱟᱹᱭ ᱛᱟᱞᱟᱝ ᱢᱮᱥᱮ᱾ ᱫᱩᱢᱠᱟ ᱪᱟᱞᱟᱜ ᱚᱠᱟᱴᱟᱜ ᱴᱨᱮᱱ ᱛᱮ ᱪᱟᱞᱟᱜᱼᱟ? ᱡᱮᱭᱥᱮ ᱱᱚᱣᱟ ᱥᱟᱭᱟᱫ ᱜᱳᱰᱰᱟ ᱤᱱᱴᱟᱨᱥᱤᱴᱤ ᱛᱮ ᱥᱟᱭᱟᱫ ᱪᱟᱞᱟᱣ ᱫᱟᱲᱮᱭᱟᱜᱼᱟ᱾ ᱫᱩᱢᱠᱟ ᱥᱴᱮᱥᱚᱱ ᱪᱟᱞᱟᱣ ᱦᱩᱭᱩᱜᱼᱟ ᱥᱮ? ᱱᱚᱣᱟ ᱪᱮᱫ ᱠᱟᱱᱟ ᱭᱟ? ᱠᱚᱭᱞᱟ ᱜᱟᱹᱰᱤ, ᱠᱚᱭᱞᱟ ᱜᱟᱹᱰᱤ ᱫᱚ ᱵᱟᱝ ᱠᱟᱱᱟ᱾ ᱠᱚᱭᱞᱟ ᱜᱟᱹᱰᱤ ᱵᱟᱝ ᱠᱟᱱ ᱜᱮᱭᱟ ᱱᱚᱣᱟ᱾ ᱠᱚᱭᱞᱟ ᱜᱟᱹᱰᱤ ᱵᱟᱝ ᱠᱟᱱ ᱜᱮᱭᱟ ᱱᱚᱣᱟ᱾ ᱛᱚ ᱱᱚᱝᱠᱟ ᱜᱮ ᱟᱡ ᱯᱟᱯᱟ ᱥᱟᱶᱛᱮ ᱱᱩᱭ ᱫᱚ ᱢᱟᱥᱛᱤ ᱛᱟᱦᱮᱱᱟ᱾ ᱡᱟᱵ ᱵᱷᱤ ᱟᱡ ᱯᱟᱯᱟ ᱥᱟᱶᱛᱮ ᱫᱩᱲᱩᱵ ᱟᱭ, ᱛᱚ ᱱᱚᱝᱠᱟ ᱜᱮ ᱢᱟᱥᱛᱤ ᱵᱟᱲᱟᱭ ᱛᱟᱦᱮᱱᱟ᱾ ᱯᱩᱨᱟᱹ ᱢᱚᱛᱞᱚᱵ ᱯᱩᱨᱟᱹ ᱠᱷᱩᱥᱤ ᱵᱩᱡᱷᱟᱹᱣ ᱛᱟᱦᱮᱱᱟ ᱟᱡ ᱯᱟᱯᱟ ᱥᱟᱶᱛᱮ ᱫᱚ᱾ ᱧᱮᱞ ᱢᱮ, ᱠᱟᱹᱴᱤᱡ ᱯᱟᱛᱷᱟᱭ ᱦᱚᱸ ᱧᱮᱞᱚᱜ ᱠᱟᱱ ᱫᱚ ᱯᱟᱛᱷᱟᱭ ᱥᱟᱛᱮ᱾ ᱦᱮᱸ᱾ ᱟᱪᱪᱷᱟ, ᱟᱪᱪᱷᱟ᱾ ᱱᱚᱣᱟ ᱫᱚ ᱫᱷᱤᱨᱤ ᱜᱟᱹᱰᱤ ᱠᱟᱱᱟ᱾ ᱚᱱᱟ ᱫᱚ ᱪᱟᱞᱟᱣᱱᱟ, ᱱᱚᱣᱟ ᱫᱚ ᱠᱚᱭᱞᱟ ᱜᱟᱹᱰᱤ ᱠᱟᱱᱟ᱾ ᱱᱚᱣᱟ ᱦᱚᱸ ᱟᱫᱚ ᱪᱟᱞᱟᱣᱱᱟ᱾ ᱱᱚᱣᱟ ᱫᱚ ᱱᱚᱸᱰᱮ ᱜᱮ ᱯᱟᱥᱮ ᱜᱮ ᱛᱟᱦᱮᱸ ᱞᱮᱱᱟ᱾ ᱯᱟᱥᱮ ᱜᱮ᱾ ᱟᱫᱚ ᱢᱩᱭ ᱛᱤᱭᱟ ᱥᱤᱭᱟ ᱫᱩᱲᱩᱵ ᱞᱮᱱᱟ᱾ ᱠᱚᱭᱞᱟ ᱜᱟᱹᱰᱤ᱾ ᱠᱚᱭᱞᱟ ᱜᱟᱹᱰᱤ? ᱦᱮᱸ, ᱠᱚᱭᱞᱟ ᱜᱟᱹᱰᱤ᱾ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱞᱟᱭᱤᱠ ᱛᱟᱵᱚᱱ ᱯᱮ, ᱟᱨ ᱱᱚᱣᱟ ᱡᱟᱦᱟᱸ ᱛᱤᱱᱟᱹᱜ ᱞᱟᱭᱤᱵᱷ ᱥᱮᱥᱚᱱ ᱢᱮᱱᱟᱜᱼᱟ, ᱞᱟᱭᱤᱠ ᱛᱟᱵᱚᱱ ᱯᱮ, ᱪᱮᱫᱟᱜ ᱥᱮ ᱵᱟᱯᱮ ᱞᱟᱭᱤᱠ ᱛᱟᱵᱚᱱ ᱠᱷᱟᱡ ᱪᱤᱠᱟᱹᱛᱮ ᱠᱟᱢ ᱪᱟᱞᱟᱜᱼᱟ? ᱛᱚ ᱚᱱᱟᱛᱮ ᱞᱟᱭᱤᱠ ᱡᱟᱹᱨᱩᱨᱤ ᱜᱮᱭᱟ, ᱞᱟᱭᱤᱠ ᱛᱟᱵᱚᱱ ᱯᱮ᱾ Jonathan, if you are font, try a sticker. अभी नहीं करूँगा इसको ऐड। पापा, टॉयलेट करके आता हूँ। उधर करो ना। ठीक है पापा। ध्यान से जाना, इसमें ऊपर में लगे। देखो, ये कोयला गड्डी तो ᱛᱤᱸᱜᱩ हो गया। हाँ। अरे, मैं तो, पापा, मैं तो यहाँ था, देखो, मैं यहाँ था। हाँ। यहाँ तक, लेकिन यहाँ से पार हो गया मैं तो, यहाँ से। अच्छा। मैं छोटा हूँ क्या? छोटा ही हो जाते हैं कभी कभी, कभी कभी छोटा हो जाते हैं। तो दोस्तों, और आप सभी बताइए कहाँ से हैं, क्या करते हैं फ़िलहाल, जल्दी जल्दी से बताओ यार आप लोग, ताकि आप लोग से बात करने में थोड़ा, कन्वर्सेशन में तभी मज़ा आता है जब थोड़ा ज़्यादा बात किया जाए। अब मान लेते आप देख ही रहे हो, कुछ बोल नहीं रहे हो, तो फिर बात को कैसे आगे बढ़ाया जाएगा, क्या बात किया जाएगा? ठीक है, तो इसलिए बात करना बहुत ज़्यादा इम्पोर्टेंट है। और बाकी ठंडा कैसा है? यहाँ तो बहुत ज़्यादा ठंडा है, एकदम ठंडी हवा ही चलती है। अब उसमें लगा, अब बड़े हो गए ना, अब थोड़ा सा ध्यान रखा करो अपना। पापा। ये पीछे से कौन चलता है? पीछे से तो मेरा दोस्त लोग चलते, इसलिए मैं भी पीछे से नहीं गया। हाँ, अच्छा अच्छा। ᱠᱚᱭᱞᱟ ᱜᱟᱹᱰᱤ᱾ ᱠᱚᱭᱞᱟ ᱜᱟᱹᱰᱤ᱾ ᱟᱫᱚ, ᱟᱭ ᱢᱤᱫᱴᱮᱡ ᱠᱚᱭᱞᱟ ᱜᱟᱹᱰᱤ, ᱟᱭ ᱢᱤᱫᱴᱮᱡ ᱠᱚᱭᱞᱟ ᱜᱟᱹᱰᱤ, ᱟᱭ ᱢᱤᱫᱴᱮᱡ, ᱟᱭ ᱢᱤᱫᱴᱮᱡ, ᱟᱭ ᱢᱤᱫᱴᱮᱡ, ᱟᱭ ᱢᱤᱫᱴᱮᱡ᱾ ᱯᱩᱭᱞᱩ ᱨᱮ ᱠᱚᱭᱞᱟ ᱜᱟᱹᱰᱤ ᱢᱮᱱᱟᱜᱼᱟ᱾ ᱱᱚᱸᱰᱮ ᱱᱟᱢᱵᱟᱨ ᱞᱮᱠᱷᱟᱣ ᱠᱟᱱᱟ᱾ ᱱᱟᱢᱵᱟᱨ ᱞᱮᱠᱷᱟᱣ ᱠᱟᱱᱟ᱾ ᱞᱟᱞ᱾ ᱵᱷᱩᱭᱟ᱾ वाइट। चलो दोस्तों, आज के इस लाइव सेशन को यहीं पे करते हैं the end. बाकी मिलेंगे एक और इस लाइव वीडियो में। अब दिखा जल्दी, दिखा तो मैं कैसे किया था, बहुत मस्ती किया था। अब दिखाने का प्रयास ही करता हूँ।